ᱢᱟᱢᱟ, ᱮᱢᱟᱭ ᱢᱮ, ᱦᱤᱥᱟᱹ ᱞᱮᱠᱟ᱾ ᱮᱢᱟᱭ ᱢᱮ ᱢᱤᱴᱷᱟᱹ᱾ ᱟᱵᱟᱨ, ᱢᱟᱢᱟ, ᱚᱱᱠᱟ ᱫᱚ ᱵᱟᱠᱚ ᱠᱚᱨᱟᱭᱟᱠᱚ᱾ ᱮᱢᱟᱭ ᱢᱮ ᱠᱷᱮᱞ᱾ ᱦᱮᱸ, ᱠᱷᱮᱞᱳ, ᱠᱷᱮᱞᱳ, ᱠᱷᱮᱞᱳ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱚᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱱᱚᱣᱟ ᱢᱤᱫᱴᱟᱝ ᱵᱞᱚᱜ ᱮᱛᱚᱦᱚᱵ ᱠᱮᱭᱟᱞᱤᱧ᱾ ᱟᱨ ᱤᱧ ᱮᱠᱞᱟ ᱵᱟᱝᱟ, ᱤᱧ ᱥᱟᱶᱛᱮ ᱢᱮᱱᱟᱭ ᱵᱤᱴᱤ ᱟᱨ ᱟᱡ ᱵᱟᱵᱟ ᱢᱟ ᱱᱤᱛᱚᱜ ᱪᱟᱞᱟᱜ ᱜᱮᱭᱟ ᱠᱟᱹᱢᱤ ᱛᱮ, ᱚᱱᱟ ᱠᱷᱟᱹᱛᱤᱨ ᱛᱮ ᱩᱱᱤ ᱵᱟᱹᱱᱩᱭᱟᱭ᱾ ᱟᱨ ᱱᱚᱜᱼᱚᱭ ᱵᱤᱴᱤᱭᱟᱜ ᱚᱵᱚᱥᱛᱟ ᱧᱮᱞ ᱛᱟᱵᱚᱱ ᱯᱮ᱾ ᱪᱮᱫ ᱡᱚᱢᱮᱜᱼᱟᱢ ᱢᱟᱢᱟ? ᱦᱮᱸ, ᱪᱮᱫ ᱡᱚᱢᱮᱜᱼᱟᱢ? ᱧᱮᱞᱮᱜᱼᱟ ᱯᱮ ᱛᱚ ᱪᱮᱫ ᱠᱚ ᱡᱚᱢᱮᱜᱼᱟᱭ? ᱧᱮᱞ ᱯᱮ, ᱱᱚᱜᱼᱚᱭ ᱵᱚᱫᱢᱟᱥᱤ᱾ ᱟᱨ ᱱᱚᱱᱛᱮ ᱨᱮ ᱟᱡᱟᱜ ᱡᱚᱛᱚ ᱜᱟᱛᱮ ᱠᱚ ᱢᱮᱱᱟᱜ ᱛᱟᱭᱟ, ᱛᱟᱭ ᱛᱚ ᱢᱟᱢᱟ? ᱠᱷᱮᱞᱮᱜ ᱟᱢ ᱜᱟᱛᱮ ᱠᱚ ᱥᱟᱞᱟᱜ? ᱚ, ᱟᱨ ᱞᱟᱹᱭ ᱢᱮ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱨ ᱠᱩᱢᱲᱩ ᱧᱮᱞ ᱛᱟᱵᱚᱱ ᱯᱮ ᱪᱮᱠᱟ ᱡᱚᱢᱮᱜ ᱟᱭ᱾ ᱛᱚ ᱱᱤᱛᱚᱜ ᱢᱟ ᱥᱮᱬᱟ ᱤᱫᱤ ᱠᱟᱱᱟᱭ, ᱟᱨ ᱵᱟᱦᱟᱨ ᱥᱮᱱ ᱪᱟᱞᱟᱣ ᱞᱮᱠᱷᱟᱱ ᱡᱟᱦᱟᱸᱭ ᱱᱟ ᱡᱟᱦᱟᱱᱟᱜ ᱜᱮ, ᱢᱟᱱᱮ ᱟᱥᱮ ᱯᱟᱥᱮ ᱠᱚ ᱢᱮᱱᱟᱜ ᱠᱚᱣᱟ, ᱡᱟᱦᱟᱱᱟᱜ ᱜᱮ ᱡᱟᱦᱟᱱᱟᱜ ᱮᱢᱟᱭ ᱠᱟᱱᱟ ᱠᱚ, ᱟᱫᱚ ᱵᱟᱝᱟ ᱦᱚᱸ ᱵᱟᱝ ᱞᱟᱹᱭ ᱜᱟᱱᱚᱜ ᱠᱟᱱᱟ᱾ ᱟᱨ ᱩᱱᱤ ᱦᱚᱸ ᱢᱟᱱᱮ ᱢᱤᱫ ᱡᱮᱠᱷᱟ ᱨᱮᱜᱮ ᱱᱚᱝᱠᱟ ᱦᱟᱛᱟᱣ ᱠᱟᱛᱮ ᱡᱚᱢ ᱜᱚᱫᱚᱜ ᱠᱟᱱᱟᱭ᱾ ᱛᱚ ᱚᱱᱠᱟ ᱜᱮ ᱮᱢᱟ ᱠᱟᱫᱮᱭᱟ ᱢᱤᱫ ᱦᱚᱲ, ᱚᱱᱟᱜᱮ ᱡᱚᱢᱮᱜ ᱟᱭ, ᱠᱮᱠ ᱡᱚᱢᱮᱜ ᱟᱭ᱾ ᱛᱚ ᱜᱚᱴᱟ ᱠᱮᱠ ᱮᱢ ᱞᱮᱫᱮᱭᱟ ᱠᱚ, ᱢᱮᱱᱠᱷᱟᱱ ᱪᱮᱫ ᱞᱟᱹᱭᱟ ᱯᱮ, ᱠᱟᱹᱴᱤᱡ ᱪᱩᱞᱩᱝ ᱜᱮ ᱮᱢ ᱞᱮᱫᱤᱧ, ᱢᱮᱱᱠᱷᱟᱱ ᱩᱱᱤ ᱟᱨᱚ ᱠᱚᱠᱚᱭ ᱠᱟᱱᱟ, ᱩᱱᱤ ᱪᱟᱵᱟᱭᱮᱜᱼᱟᱭ, ᱠᱚᱠᱚᱭ ᱠᱟᱱᱟ᱾ ᱚᱦᱚ, ᱱᱤᱛᱚᱜ ᱫᱚ ᱡᱚᱢ ᱟᱨ ᱵᱟᱭ ᱫᱟᱲᱮᱭᱟᱜ ᱠᱟᱱᱟ᱾ ᱫᱚᱢᱮ ᱦᱮᱲᱮᱢ ᱜᱮᱭᱟ ᱥᱮ, ᱠᱟᱹᱴᱤᱡ ᱪᱩᱞᱩᱝ ᱜᱮ ᱮᱢ ᱞᱮᱫᱤᱧ, ᱟᱫᱚ ᱵᱟᱭ ᱡᱚᱢ ᱫᱟᱲᱮ ᱞᱮᱜᱼᱟ, ᱟᱫᱚ ᱮᱢ ᱦᱚᱴᱚᱧ ᱠᱟᱱᱟ᱾ ᱵᱟᱝ ᱡᱚᱢᱟᱢ ᱛᱚ? ᱪᱚᱞᱚ ᱢᱚᱥᱟᱨ ᱠᱚ ᱟᱹᱨᱩᱵ ᱟᱞᱟᱝ᱾ ᱛᱚ ᱦᱳᱭ, ᱱᱤᱛᱚᱜ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱴᱟ ᱠᱚᱱᱴᱤᱱᱤᱭᱩᱥ ᱧᱮᱞ ᱛᱟᱵᱚᱱ ᱯᱮ᱾ ᱱᱤᱛᱚᱜ ᱫᱚ ᱚᱲᱟᱜ ᱨᱮᱜᱮ ᱱᱚᱝᱠᱟ ᱦᱩᱰᱤᱧ ᱦᱩᱰᱤᱧ ᱵᱞᱚᱜ ᱦᱤᱡᱩᱜᱼᱟ ᱱᱟ᱾ ᱟᱨ ᱵᱤᱴᱤ ᱟᱡ ᱵᱟᱵᱟ ᱢᱟ ᱪᱟᱞᱟᱣ ᱟᱠᱟᱱᱟᱭ ᱠᱟᱹᱢᱤ ᱛᱮ, ᱤᱧ ᱦᱚᱸ ᱚᱲᱟᱜ ᱨᱮᱱᱟᱜ ᱡᱷᱚᱛᱚ ᱠᱟᱹᱢᱤ ᱠᱚ ᱪᱟᱵᱟ ᱠᱟᱛᱮ, ᱱᱮ, ᱱᱮ, ᱥᱟᱵ ᱢᱮ᱾ ᱤᱧ ᱦᱚᱸ ᱚᱲᱟᱜ ᱨᱮᱱᱟᱜ ᱠᱟᱹᱢᱤ ᱠᱚ ᱪᱟᱵᱟ ᱵᱟᱲᱟ ᱠᱟᱛᱮ ᱱᱚᱜᱼᱚᱭ ᱱᱤᱛᱚᱜ ᱪᱚᱸᱫᱟ ᱵᱟᱥᱟᱝ ᱮᱛᱚᱦᱚᱵ ᱟᱠᱟᱫᱟᱹᱧ ᱱᱟᱦᱟᱜ᱾ ᱛᱮᱦᱮᱧ ᱥᱤᱢᱯᱚᱞ ᱜᱮ ᱩᱛᱩᱭᱟᱹᱧ ᱱᱟᱦᱟᱜ, ᱦᱟᱹᱠᱩ ᱩᱛᱩ᱾ ᱟᱨ ᱪᱮᱫ ᱦᱚᱸ ᱵᱟᱝᱟ, ᱦᱟᱹᱠᱩ ᱩᱛᱩ ᱫᱟᱠᱟ᱾ ᱟᱨ ᱛᱟᱨᱟᱥᱤᱧ ᱠᱚ ᱥᱮᱱ ᱠᱟᱹᱴᱤᱡ ᱢᱟᱨᱠᱮᱴ ᱪᱟᱞᱟᱣ ᱦᱩᱭᱩᱜᱼᱟ ᱱᱟᱦᱟᱜ, ᱢᱟᱱᱮ ᱡᱷᱚᱛᱚ ᱠᱤᱪᱷᱩ ᱜᱮ ᱪᱟᱵᱟ ᱤᱫᱤ ᱠᱟᱱᱟ, ᱪᱮᱫ ᱦᱚᱸ ᱵᱟᱹᱱᱩᱜᱼᱟ᱾ ᱢᱟᱱᱮ ᱜᱨᱚᱥᱟᱨᱤ ᱥᱟᱢᱟᱱ ᱡᱷᱚᱛᱚ ᱜᱮ ᱪᱟᱵᱟ ᱟᱠᱟᱱᱟ, ᱠᱤᱨᱤᱧ ᱵᱟᱝ ᱦᱩᱭ ᱠᱟᱱᱟ, ᱨᱤᱞᱟᱭᱮᱱᱥ ᱥᱮᱱ ᱦᱩᱭᱩᱜᱼᱟ ᱱᱟᱦᱟᱜ᱾ ᱛᱚ ᱯᱷᱚᱴᱟᱯᱷᱚᱴ ᱠᱟᱹᱴᱤᱡ ᱪᱚᱸᱫᱟ ᱵᱟᱥᱟᱝ ᱠᱚᱢᱯᱞᱤᱴ ᱞᱮᱜᱤᱧ, ᱛᱟᱨᱯᱚᱨᱮ ᱟᱵᱟᱨ ᱦᱤᱡᱩᱜ ᱠᱟᱹᱱᱟᱹᱧ ᱦᱟᱸᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱮᱦᱮᱧᱟᱜ ᱢᱮᱱᱩ, ᱦᱟᱹᱠᱩ ᱩᱛᱩ᱾ ᱟᱨ ᱱᱚᱜᱼᱚᱭ ᱱᱚᱰᱮ ᱦᱟᱹᱠᱩ ᱩᱛᱩ ᱚᱱᱟ ᱯᱨᱤᱯᱟᱨᱮᱥᱚᱱ ᱵᱟᱹᱭᱥᱟᱹᱣ ᱦᱩᱭ ᱠᱟᱹᱧ ᱟᱨᱠᱤ᱾ ᱛᱚ ᱱᱮᱛᱟᱨ ᱫᱤᱱ ᱠᱟᱹᱴᱤᱡ ᱥᱚᱨᱴᱠᱟᱴ ᱨᱮ ᱪᱚᱸᱫᱟ ᱨᱮᱱᱟᱜ ᱪᱮᱥᱴᱟᱭᱮᱫ ᱤᱧ ᱟᱨᱠᱤ, ᱢᱟᱱᱮ ᱩᱱᱟᱹᱜ ᱨᱚᱥᱤ ᱠᱚᱥᱤ ᱠᱟᱛᱮ ᱵᱟᱝ ᱪᱚᱸᱫᱟ ᱜᱟᱱᱚᱜ ᱠᱟᱱᱟ, ᱥᱚᱨᱴᱠᱟᱴ ᱨᱮ ᱡᱚᱛᱚ ᱜᱟᱱᱚᱜ ᱠᱟᱱᱟ ᱟᱨᱠᱤ, ᱛᱚᱛᱚ ᱜᱮ ᱵᱮᱥ᱾ ᱛᱚ ᱯᱨᱚᱛᱷᱚᱢ ᱚᱱᱟ ᱥᱤᱡᱮᱭᱮᱫ ᱤᱧ ᱱᱟᱦᱟᱜ, ᱢᱟᱱᱮ ᱚᱠᱟ ᱥᱩᱱᱩᱢ ᱨᱮ ᱦᱟᱹᱠᱩ ᱵᱷᱟᱡᱟ ᱞᱤᱧ, ᱚᱱᱟ ᱨᱮᱜᱮ ᱟᱹᱞᱩ ᱠᱚ ᱡᱚᱛᱚ ᱥᱚᱵᱽᱡᱤ ᱠᱚᱛᱮ ᱥᱤᱡᱮᱭᱮᱫ ᱤᱧ᱾ ᱛᱟᱨᱯᱚᱨᱮ ᱠᱟᱹᱴᱤᱡ ᱢᱚᱥᱞᱟ ᱛᱮ ᱠᱚষᱟ ᱜᱚᱫ ᱠᱟᱛᱮ ᱪᱷᱚᱸᱠᱚ ᱡᱮᱴᱟ ᱞᱟᱹᱭ ᱜᱮᱭᱟ ᱠᱚ, ᱪᱷᱚᱸᱠᱚ ᱜᱚᱫ ᱠᱟᱹᱧ ᱱᱟᱦᱟᱜ᱾ ᱟᱨ ᱵᱤᱴᱤ ᱫᱚ ᱞᱟᱛᱟᱨ ᱨᱮ ᱮᱢ ᱦᱚᱴᱚ ᱠᱟᱫᱤᱧ ᱱᱟᱦᱟᱜ, ᱞᱟᱛᱟᱨ ᱨᱮ ᱢᱮᱱᱟᱭᱟ, ᱞᱟᱛᱟᱨ ᱨᱮ ᱜᱤᱫᱽᱨᱟᱹ ᱛᱟᱠᱚ ᱥᱟᱞᱟᱜ ᱠᱷᱮᱞ ᱵᱟᱲᱟ ᱞᱟᱹᱜᱤᱫ᱾ ᱟᱨ ᱠᱤᱪᱷᱤ ᱜᱷᱟᱹᱲᱤᱡ ᱯᱚᱨᱮ ᱜᱮ ᱦᱤᱡᱩᱜ ᱟᱠᱚ ᱱᱟᱦᱟᱜ ᱠᱤᱪᱷᱤ ᱯᱮᱲᱟ ᱟᱨᱠᱤ᱾ ᱥᱟᱰᱮᱱ ᱜᱮ ᱯᱞᱮᱱ ᱯᱮᱲᱟ, ᱢᱟᱱᱮ ᱪᱮᱫ ᱞᱟᱹᱭᱟ ᱯᱮ, ᱢᱟᱱᱮ ᱥᱳᱱᱟᱭ ᱜᱟᱛᱮ ᱟᱨᱠᱤ, ᱧᱮᱞ ᱟᱠᱟᱫ ᱯᱮ, ᱱᱚᱣᱟ ᱞᱟᱦᱟ ᱵᱞᱚᱜ ᱠᱚᱨᱮ ᱧᱮᱞ ᱟᱠᱟᱫ ᱯᱮ᱾ ᱛᱚ ᱩᱱᱠᱤᱱ ᱦᱮᱡ ᱨᱮᱱᱟᱜ ᱯᱞᱮᱱ ᱢᱮᱱᱟᱜᱼᱟ, ᱟᱨ ᱥᱟᱰᱮᱱ ᱜᱮ ᱦᱩᱴ ᱜᱮ ᱞᱟᱹᱭ ᱠᱮᱜᱼᱟ ᱠᱤᱱ ᱡᱮ ᱫᱟᱬᱟ ᱵᱟᱲᱟ ᱦᱤᱡᱩᱜ ᱟᱹᱠᱤᱱ ᱱᱟᱦᱟᱜ᱾ ᱛᱚ ᱩᱱᱠᱤᱱ ᱦᱤᱡᱩᱜ ᱠᱟᱱᱟ ᱠᱤᱱ ᱱᱟᱦᱟᱜ, ᱛᱚ ᱵᱤᱴᱤ ᱠᱟᱹᱴᱤᱡ ᱞᱟᱛᱟᱨ ᱠᱷᱚᱱ ᱟᱹᱜᱩᱭ ᱞᱟᱹᱜᱤᱫ᱾ ᱟᱨ ᱵᱤᱴᱤ ᱦᱚᱸ ᱫᱚᱢᱮ ᱢᱚᱡᱟ ᱵᱩᱡᱷᱟᱹᱣ ᱮᱱᱟ, ᱡᱮᱦᱮᱛᱩ ᱟᱹᱠᱤᱱ ᱨᱮᱱ ᱦᱚᱸ ᱜᱤᱫᱽᱨᱟᱹ ᱦᱩᱰᱤᱧ ᱜᱮᱭᱟ᱾ ᱟᱨ ᱢᱟᱱᱮ ᱵᱤᱴᱤ ᱡᱩᱨᱤ ᱜᱮᱭᱟ ᱟᱨᱠᱤ, ᱵᱤᱴᱤ ᱠᱷᱚᱱᱟᱜ 15 ᱫᱤᱱ ᱥᱮ 10 ᱫᱤᱱ ᱨᱮᱱᱟᱜ ᱥᱮᱬᱟ ᱜᱮᱭᱟ ᱟᱨᱠᱤ, 15 ᱫᱤᱱ ᱥᱮᱬᱟ ᱜᱮᱭᱟ᱾ ᱛᱚ ᱯᱩᱨᱟᱹ ᱵᱤᱴᱤ ᱡᱩᱨᱤ ᱜᱮᱭᱟ, ᱛᱚ ᱟᱹᱰᱤ ᱪᱚᱨᱚᱠ ᱠᱷᱮᱞᱟ ᱠᱤᱱ ᱱᱟᱦᱟᱜ᱾ ᱛᱚ ᱩᱱᱠᱤᱱ ᱦᱮᱡ ᱞᱮᱠᱷᱟᱱ ᱛᱟᱨᱯᱚᱨ ᱫᱮᱠᱷᱟᱭ ᱯᱮ ᱱᱟᱦᱟᱜ᱾ ᱵᱟᱹᱵᱩ, ᱦᱤᱡᱩᱜ, ᱱᱚᱰᱮ ᱦᱤᱡᱩᱜ᱾ ᱫᱩ, ᱦᱚᱦᱚ ᱟᱹᱜᱩᱭ ᱢᱮᱥᱮ᱾ ᱵᱷᱟᱭ ᱦᱚᱦᱚᱭ ᱢᱮᱥᱮ᱾ ᱵᱚᱛᱚᱨ ᱜᱮ ᱧᱮᱞ ᱜᱮ, ᱫᱩᱣᱟᱹᱨ ᱚᱱᱟ ᱠᱷᱟᱹᱛᱤᱨ ᱛᱮ ᱵᱚᱱᱫ ᱠᱟᱜ ᱞᱟᱹᱜᱤᱫ᱾ ᱛᱤᱱᱟᱹᱜ ᱪᱮᱦᱨᱟ ᱪᱟᱞᱟᱜ ᱟᱢ᱾ ᱵᱟᱝ, ᱫᱟᱨᱣᱟᱡᱟ ᱵᱟᱝ᱾ ᱦᱮᱸ᱾ ᱫᱮᱡ ᱥᱟᱱᱟᱭᱮ ᱠᱟᱱᱟ᱾ ᱫᱮᱡ ᱥᱟᱱᱟᱭᱮᱫ ᱢᱮᱭᱟ? ᱦᱮᱸ? ᱟᱢ ᱢᱟ ᱵᱟᱝ ᱫᱮᱡᱚᱜ ᱜᱮᱭᱟᱢ ᱜᱟᱹᱰᱤ ᱨᱮ᱾ ᱤᱫᱤ ᱠᱮᱫ ᱛᱟᱢᱟ ᱠᱚ ᱦᱟᱯᱮ᱾ ᱪᱟᱞᱟᱣ, ᱴᱷᱮᱞᱚ᱾ ᱤᱫᱷᱟᱨ ᱟᱣ᱾ ᱫᱩ, ᱪᱟᱞᱟᱜ ᱢᱮ᱾ ᱫᱟᱫᱟ ᱧᱮᱞᱛᱮ ᱯᱩᱨᱟᱹ ᱵᱚᱛᱚᱨ ᱩᱛᱟᱹᱨ ᱟᱠᱟᱱᱟᱭ ᱱᱩᱭ ᱫᱚ᱾ ᱦᱤᱞᱟᱹ ᱜᱮ ᱵᱟᱭ ᱦᱤᱞᱟᱹᱜ ᱠᱟᱱᱟ ᱤᱧ ᱴᱷᱮᱱ ᱠᱷᱚᱱ᱾ ᱫᱩ, ᱩᱱᱠᱩ ᱥᱟᱞᱟᱜ ᱪᱟᱞᱟᱜ ᱟᱢ? ᱱᱩᱭ ᱤᱫᱤ ᱛᱟᱨᱟᱭ ᱯᱮ, ᱦᱳᱭ, ᱟᱯᱮ ᱥᱟᱞᱟᱜ᱾ ᱦᱚᱸ᱾ ᱦᱚᱸ, ᱪᱟᱞᱟᱜ ᱟᱭ᱾ ᱦᱚᱸ, ᱥᱮᱱᱚᱜ ᱟᱵᱚ, ᱦᱳᱭ᱾ ᱪᱟᱞᱟᱜ ᱟᱢ ᱛᱚ? ᱠᱟᱠᱩ ᱥᱟᱞᱟᱜ ᱪᱟᱞᱟᱜ ᱟᱢ? ᱫᱩ, ᱦᱟᱹᱱᱤ ᱧᱮᱞ ᱢᱮ, ᱪᱤᱠᱟᱹᱜᱼᱟ, ᱧᱮᱞ ᱢᱮ᱾ ᱩᱱᱤ ᱫᱚ ᱯᱩᱨᱟᱹ ᱢᱤᱥᱛᱨᱤ ᱩᱛᱟᱹᱨ ᱟᱠᱟᱱᱟ᱾ ᱟᱨ ᱡᱚᱠᱷᱚᱱ ᱟᱠᱚ ᱚᱲᱟᱜ ᱥᱮᱱ ᱞᱮᱱᱟᱞᱮ, ᱛᱚᱠᱷᱚᱱ ᱫᱚ ᱱᱩᱭ ᱦᱟᱱᱟ ᱥᱟᱵᱮᱫ ᱛᱟᱦᱮᱱᱮ, ᱱᱚᱣᱟ ᱥᱟᱵᱮᱫ ᱛᱟᱦᱮᱱᱮ᱾ ᱦᱟᱹᱱᱤ ᱫᱚ ᱯᱩᱨᱟᱹ ᱪᱩᱯᱪᱟᱯ ᱛᱟᱦᱮᱸ ᱞᱮᱱᱟ ᱩᱱ ᱦᱤᱞᱳᱜ ᱫᱚ᱾ ᱛᱮᱦᱮᱧ ᱫᱚ ᱱᱩᱭ ᱯᱩᱨᱟᱹ ᱪᱩᱯᱪᱟᱯ᱾ ᱦᱳᱭ, ᱱᱩᱭᱟᱜ ᱚᱲᱟᱜ ᱛᱚ᱾ ᱧᱮᱞᱮ ᱪᱮᱫ ᱦᱩᱭᱩᱜ ᱠᱟᱱᱟ ᱱᱟ? ᱦᱳᱭ᱾ ᱱᱟ? ᱦᱮᱸ? ᱱᱤᱛᱚᱜ ᱫᱚ ᱦᱟᱹᱱᱤ ᱯᱟᱹᱲᱤ ᱯᱟᱣᱟᱨ ᱨᱮ ᱢᱮᱱᱟᱭᱟ, ᱱᱩᱭ ᱫᱚ ᱵᱟᱥ ᱪᱩᱯᱪᱟᱯ᱾ दो, और एक बहन को दो। कौन फेंकता है? ᱫᱚᱛᱚ ᱨᱮ ᱤᱭᱟᱹᱜ ᱠᱟᱱ ᱫᱚ᱾ ᱟᱴᱠᱟᱜ ᱠᱟᱱᱟ᱾ ᱦᱳᱭ᱾ ᱱᱤᱛᱚᱜ ᱛᱟᱯᱟᱢ ᱟᱹᱠᱤᱱᱟ ᱟᱯᱮ᱾ ᱮᱭ ᱛᱚ, ᱮᱭ ᱛᱚ, ᱮᱭ ᱫᱷᱚᱨᱮ᱾ ᱮᱭ ᱛᱚ, ᱮᱭ ᱛᱚ, ᱱᱮ᱾ ᱢᱟᱢᱟ, ᱮᱢᱟᱭ ᱢᱮ, ᱦᱤᱸᱥᱟᱹ ᱞᱮᱠᱟ᱾ ᱮᱢᱟᱭ ᱢᱮ ᱢᱤᱴᱷᱟᱹ᱾ ᱦᱚᱸ, ᱵᱟᱥ᱾ ᱟᱵᱟᱨ, ᱢᱟᱢᱟ, ᱚᱱᱠᱟ ᱫᱚ ᱵᱟᱠᱚ ᱠᱚᱨᱟᱭᱟᱠᱚ᱾ ᱮᱢᱟᱭ ᱢᱮ ᱠᱷᱮᱞ᱾ ᱱᱮ᱾ ᱦᱮᱸ, ᱠᱷᱮᱞᱳ, ᱠᱷᱮᱞᱳ, ᱠᱷᱮᱞᱳ᱾ ᱮᱭ, ᱵᱚᱫᱢᱟᱥ, ᱵᱚᱫᱢᱟᱥ᱾ बहन को दो, बहन को दो, बहन तरफ फेंक दो। दे दीजिए। बहन को दो, उधर नहीं। उस साइड फेंकिए, उस साइड। ᱱᱚᱣᱟ ᱵᱚᱞ ᱱᱤᱭᱮ ᱛᱮ ᱛᱤᱥ ᱦᱚᱸ ᱵᱟᱭ ᱥᱟᱵ ᱜᱮᱭᱟᱭ, ᱛᱮᱦᱮᱧ ᱫᱚ ᱩᱱᱤᱭᱟᱜ ᱦᱚᱸ ᱫᱚᱨᱠᱟᱨ᱾ ᱦᱮᱸ᱾ ᱦᱤᱡᱩᱜ᱾ ᱮᱭ᱾ ये उतार देखिए, ये गिरा देगा था। ᱮᱭ᱾ ᱪᱤᱠᱟᱹᱭᱮᱫ ᱠᱤᱱ ᱦᱟᱱᱛᱮ ᱠᱷᱚᱱ ᱱᱚᱱᱛᱮ, ᱱᱚᱱᱛᱮ᱾ ऊपर में है ना। ᱦᱟᱸᱰᱮ ᱫᱚ ᱪᱮᱛᱟᱱ ᱨᱮ ᱵᱮᱰ ᱢᱮᱱᱟᱜ ᱫᱚ᱾ नीचे तो किया नहीं है। ᱫᱟᱫᱟ ᱟᱭ ᱢᱮ, ᱫᱟᱫᱟ᱾ ᱱᱮ, ᱱᱮ, ᱱᱮ᱾ ᱵᱟᱪᱷᱟᱣ ᱠᱟᱛᱮ ᱮᱢᱟ ᱠᱚ ᱢᱮ᱾ ᱮᱭ ᱛᱚ, ᱮᱭ ᱛᱚ᱾ ᱱᱮ ᱥᱟᱵ ᱢᱮ᱾ ᱱᱮ, ᱱᱮ, ᱡᱚᱢ ᱢᱮ, ᱡᱚᱢ ᱢᱮ, ᱡᱚᱢ ᱢᱮ᱾ ᱚᱱᱟ ᱨᱮ ᱯᱷᱩ ᱦᱟᱛᱟᱨ ᱢᱮᱥᱮ ᱠᱟᱹᱴᱤᱡ ᱪᱩᱞᱩᱝ᱾ ᱦᱤᱞᱟᱹ ᱠᱟᱜ ᱢᱮ ᱠᱟᱹᱴᱤᱡ᱾ ᱚᱱᱟ ᱠᱟᱹᱴᱤᱡ ᱦᱤᱞᱟᱹᱭ ᱛᱟᱭ ᱢᱮ᱾ ᱥᱳᱱᱟ ᱦᱚᱸ ᱦᱮᱡ ᱥᱮᱴᱮᱨ ᱟᱠᱟᱱᱟ ᱠᱟᱹᱢᱤ ᱠᱷᱚᱱᱟᱜ᱾ ᱟᱨ ᱱᱤᱛᱚᱜ ᱫᱟᱠᱟ ᱡᱚᱢ ᱫᱩᱲᱩᱵ ᱦᱩᱭ ᱠᱟᱱᱟ ᱠᱤᱱ᱾ ᱟᱨ ᱱᱚᱜᱼᱚᱭ ᱵᱤᱴᱤ ᱢᱟ ᱮᱠᱞᱟ ᱜᱮ ᱡᱚᱢᱟᱭ᱾ ᱦᱳᱭ, ᱟᱡ ᱜᱮ ᱡᱚᱢᱟᱭ᱾ ᱦᱳᱭ, ᱢᱟᱱᱮ ᱤᱧ ᱟᱡᱚ ᱞᱮᱠᱷᱟᱱ ᱵᱟᱭ ᱠᱩᱥᱤᱜ ᱠᱟᱱᱟ᱾ ᱱᱟ? ᱢᱟᱱᱮ ᱥᱤᱯᱤ ᱠᱟᱛᱮ᱾ ᱚ ᱦᱚ, ᱴᱷᱤᱠ ᱜᱮᱭᱟ, ᱡᱚᱢ ᱢᱮ, ᱡᱚᱢ ᱢᱮ᱾ ᱟᱨ ᱞᱚᱞᱚᱭ ᱠᱟᱱᱟ, ᱞᱚᱞᱚ ᱞᱚᱞᱚ ᱦᱚᱸ ᱡᱚᱢᱟᱭ᱾ ᱟᱨ ᱦᱚᱱᱛᱮ ᱨᱮ ᱧᱮᱞ ᱛᱟᱵᱚᱱ ᱯᱮ᱾ ᱟᱨ ᱯᱟᱴ ᱜᱟᱸᱰᱚ ᱠᱟᱛᱮ ᱛᱚ ᱵᱟᱭ ᱫᱩᱲᱩᱵ ᱟᱠᱟᱱᱟ, ᱟᱡ ᱵᱩᱰᱷᱤ ᱞᱮᱠᱟ᱾ ᱜᱟᱸᱰᱚ ᱢᱤᱫᱴᱟᱝ ᱟᱹᱜᱩ ᱦᱩᱭᱩᱜᱼᱟ, ᱡᱟ ᱢᱚᱱᱮ ᱠᱟᱱᱟ᱾ ᱟᱹᱞᱤᱧᱟᱜ ᱟᱱᱤᱵᱷᱟᱨᱥᱟᱨᱤ, ᱨᱤᱥᱮᱱᱴ ᱟᱱᱤᱵᱷᱟᱨᱥᱟᱨᱤ ᱵᱟᱯᱮ ᱧᱮᱞ ᱟᱠᱟᱫ, ᱢᱤᱫ ᱡᱟᱭᱜᱟ ᱧᱮᱞ ᱯᱮ, ᱯᱩᱨᱟᱹ ᱤᱧᱟᱹᱜ ᱞᱮᱠᱟ, ᱯᱩᱨᱟᱹ ᱢᱟᱱᱮ ᱠᱚᱯᱤ ᱡᱮᱨᱚᱠᱥ᱾ ᱟᱨ ᱫᱩᱲᱩᱵ ᱟᱠᱟᱱᱟ ᱚᱱᱠᱟ ᱜᱮ, ᱯᱩᱨᱟᱹ ᱴᱷᱤᱠ ᱫᱩᱲᱩᱵ ᱦᱚᱸ ᱚᱱᱠᱟ ᱜᱮ ᱫᱩᱲᱩᱵ ᱠᱟᱹᱢᱤ ᱯᱷᱩᱨᱛᱤ ᱦᱚᱸ ᱚᱱᱠᱟ, ᱞᱟᱸᱜᱟ ᱦᱚᱸ ᱵᱟᱭ ᱞᱟᱸᱜᱟᱜ ᱠᱟᱱᱟᱭ, ᱯᱩᱨᱟᱹ ᱤᱧ ᱜᱮ ᱦᱚᱨᱚ ᱦᱚᱨᱚ ᱛᱮ ᱞᱟᱸᱜᱟᱜ ᱠᱟᱹᱱᱟᱹᱧ᱾ ᱦᱟᱱᱮ, ᱦᱟᱱᱮ ᱡᱚᱢᱮᱜᱼᱟᱭ᱾ ᱴᱷᱤᱠ ᱜᱮᱭᱟ ᱛᱟᱦᱞᱮ, ᱡᱚᱢ ᱢᱮ ᱢᱟ ᱛᱚᱵᱮ᱾ ᱦᱳᱭ᱾ ᱱᱟ? ᱦᱳᱭ, ᱩᱱᱤ ᱴᱟᱴᱟ ᱠᱮᱜᱼᱟᱭ, ᱛᱤᱱᱟᱹᱜ ᱞᱚᱜᱚᱱ ᱴᱟᱴᱟ ᱠᱮᱜᱼᱟᱭ᱾ ᱦᱳᱭ, ᱜᱟᱛᱮ ᱠᱚ ᱦᱮᱡ ᱞᱮᱱᱟ ᱠᱚ, ᱟᱨ ᱤᱧ ᱢᱟ ᱵᱟᱝ ᱛᱟᱦᱮᱸ ᱞᱮᱱᱟᱹᱧ, ᱟᱹᱰᱤ ᱢᱮᱛᱟ, ᱩᱱᱠᱩ ᱴᱟᱴᱠᱟ ᱜᱮ ᱦᱮᱡ ᱟᱠᱟᱱ ᱫᱚᱠᱤᱱ, ᱞᱟᱹᱭ ᱦᱚᱸ ᱵᱟᱹᱠᱤᱱ ᱞᱟᱹᱭ ᱟᱠᱟᱫᱼᱟ ᱠᱤᱱ᱾ ᱦᱳᱭ, ᱥᱮᱴᱮᱨ ᱠᱟᱛᱮ ᱠᱚᱞ ᱮᱜᱼᱟ ᱠᱤᱱ᱾ ᱦᱳᱭ, ᱟᱨ ᱢᱟᱱᱮ ᱱᱚᱝᱠᱟ ᱴᱟᱭᱤᱢ ᱨᱮ ᱦᱮᱡ ᱟᱠᱟᱱᱟᱭ, ᱟᱹᱞᱤᱧ ᱴᱷᱮᱱ ᱪᱮᱫ ᱦᱚᱸ ᱵᱟᱹᱪᱩᱜ᱾ ᱮᱜᱮᱨ ᱠᱮᱫ ᱠᱤᱱᱟᱹᱧ, ᱤᱧ ᱞᱟᱹᱭ ᱟᱹᱵᱤᱱ ᱦᱤᱡᱩᱜ ᱠᱟᱱᱟ ᱵᱤᱱ, ᱞᱟᱹᱭ ᱦᱚᱸ ᱵᱟᱹᱵᱤᱱ ᱞᱟᱹᱭᱟ, ᱟᱨ ᱤᱧ ᱰᱤᱭᱩᱴᱤ ᱨᱮ ᱛᱟᱦᱮᱸ ᱞᱮᱱᱟᱹᱧ, ᱛᱚ ᱤᱧ ᱚᱱ ᱰᱤᱭᱩᱴᱤ ᱨᱮ ᱵᱟᱝ ᱦᱮᱡ ᱫᱟᱲᱮᱭᱟᱜ ᱠᱟᱹᱱᱟᱹᱧ᱾ ᱟᱹᱰᱤ ᱫᱤᱱ ᱯᱚᱨᱮ ᱴᱨᱟᱱᱥᱯᱷᱟᱨ ᱠᱟᱛᱮ ᱦᱮᱡ ᱟᱠᱟᱱᱟ ᱠᱤᱱ, ᱛᱚ ᱱᱤᱛᱚᱜ ᱫᱚ ᱱᱟᱦᱟᱜ ᱥᱟᱶ ᱥᱟᱶ ᱛᱮᱜᱮ ᱛᱟᱦᱮᱱ ᱠᱟᱱᱟᱞᱮ ᱱᱟᱦᱟᱜ, ᱥᱩᱨ ᱥᱩᱨ ᱨᱮᱜᱮ ᱱᱟᱦᱟᱜ᱾ ᱥᱩᱵᱤᱫᱷᱟ ᱥᱩᱵᱤᱫᱷᱟ ᱨᱮ ᱟᱹᱞᱤᱧ ᱦᱚᱸ ᱪᱟᱞᱟᱜ ᱠᱟᱱᱟᱞᱤᱧ, ᱩᱱᱠᱤᱱ ᱦᱚᱸ ᱱᱚᱜᱼᱚᱭ ᱦᱮᱡ ᱮᱱᱟ ᱠᱤᱱ ᱟᱹᱰᱤ ᱫᱤᱱ ᱯᱚᱨᱮ᱾ ᱛᱚ ᱦᱳᱭ, ᱡᱚᱢ ᱞᱮᱜᱮ ᱞᱤᱧ, ᱩᱱᱠᱤᱱ ᱥᱟᱞᱟᱜ ᱱᱟᱦᱟᱜ ᱟᱨ ᱢᱤᱫ ᱫᱷᱟᱣ ᱫᱮᱠᱷᱟ ᱟᱵᱚᱱᱟ, ᱵᱮᱥ ᱞᱮᱠᱟ ᱵᱷᱤᱰᱤᱭᱳ ᱱᱟᱦᱟᱜ ᱞᱤᱧ ᱱᱟᱦᱟᱜ᱾ ᱚᱵᱚᱥᱥᱚ ᱢᱮᱛᱟ ᱠᱮᱫ ᱠᱤᱱᱟ, ᱩᱱᱠᱤᱱ ᱢᱟ ᱵᱟᱹᱠᱤᱱ ᱛᱟᱦᱮᱸ ᱞᱮᱱᱟ ᱠᱤᱱ᱾ ᱦᱳᱭ᱾ ᱛᱚ ᱵᱟᱝᱟ, ᱵᱮᱥ ᱞᱮᱠᱟ ᱯᱮᱲᱟ ᱠᱤᱱᱟ ᱞᱟᱝ᱾ ᱦᱳᱭ, ᱦᱳᱭ, ᱴᱷᱤᱠ ᱜᱮᱭᱟ᱾ ᱢᱮᱱᱟᱜ ᱠᱤᱱᱟ ᱱᱟᱦᱟᱜ ᱱᱚᱰᱮ ᱜᱮ, ᱟᱨᱚ ᱦᱚᱦᱚ ᱦᱩᱭᱩᱜᱼᱟ ᱱᱟᱦᱟᱜ᱾ ᱩᱱᱠᱤᱱ ᱥᱟᱞᱟᱜ ᱫᱮᱠᱷᱟ ᱞᱟᱹᱜᱤᱫ᱾ ᱦᱳᱭ᱾ ᱟᱨ ᱱᱚᱜᱼᱚᱭ ᱱᱤᱛᱚᱜ ᱵᱤᱴᱤ ᱢᱟ ᱟᱹᱰᱤ ᱪᱚᱨᱚᱠ ᱡᱚᱢᱮᱜᱼᱟᱭ, ᱤᱧ ᱦᱚᱸ ᱤᱧᱟᱹᱜ ᱡᱚᱢᱟᱜ ᱠᱚ ᱟᱹᱜᱩ ᱞᱟᱹᱜᱤᱫ᱾ ᱱᱤᱛᱚᱜ ᱦᱚᱨᱚ ᱞᱮᱠᱷᱟᱱ ᱢᱟ ᱞᱟᱵᱷ ᱵᱟᱹᱱᱩᱜᱼᱟ᱾ ᱩᱱᱤ? ᱟᱡ ᱛᱮᱜᱮ ᱡᱚᱢ ᱡᱚᱝᱟᱭ ᱱᱟᱦᱟᱜ᱾ ᱠᱷᱟᱹᱞᱤ ᱤᱧ ᱵᱷᱟᱹᱵᱤᱧ ᱟᱡ ᱛᱮ ᱡᱚᱢ ᱦᱚᱪᱚᱭ ᱢᱮ, ᱛᱟᱦᱞᱮ ᱟᱢᱟᱜ ᱠᱟᱹᱢᱤ ᱦᱟᱞᱠᱟᱜ ᱛᱟᱢᱟ᱾ ᱠᱤᱱᱛᱩ ᱫᱚᱛᱚ ᱢᱟ ᱵᱟᱝ ᱠᱷᱩᱞᱟᱹᱣ ᱞᱮᱫ ᱛᱤᱧ, ᱚᱱᱟᱜᱮ ᱛᱟᱨ᱾ ᱦᱳᱭ, ᱦᱳᱭ, ᱤᱧ ᱦᱟᱸᱜ ᱥᱟᱯᱷᱟ ᱠᱮᱫ᱾ ᱱᱮ᱾ ᱥᱳᱱᱟ, ᱦᱳᱭ᱾ ᱵᱤᱴᱤ ᱡᱟᱹᱯᱤᱫ ᱟᱠᱟᱫ, ᱱᱤᱭᱟᱹ ᱴᱟᱭᱤᱢ ᱨᱮᱜᱮ ᱡᱚᱢ ᱠᱟᱜ ᱞᱮᱜᱮ ᱞᱟᱝ᱾ ᱦᱳᱭ ᱛᱮ᱾ ᱵᱟᱝᱠᱷᱟᱱ ᱵᱮᱨᱮᱫ ᱞᱮᱠᱷᱟᱱ ᱟᱞᱟᱝᱟᱜ ᱢᱤᱫᱴᱤᱡ ᱥᱮᱭᱟᱨ ᱪᱟᱞᱟᱜ ᱛᱟᱞᱟᱝᱟ᱾ ᱱᱚᱜᱼᱚᱭ ᱡᱟᱹᱯᱤᱫ ᱟᱠᱟᱭ ᱟᱨ ᱱᱚᱣᱟ ᱴᱟᱭᱤᱢ ᱨᱮᱜᱮ ᱡᱚᱢᱮᱫᱼᱟ ᱞᱤᱧ᱾ ᱩᱱᱤ ᱡᱩᱫᱤ ᱵᱮᱨᱮᱫᱟᱭ, ᱟᱡ ᱜᱮ ᱡᱚᱢᱟᱭ ᱞᱟᱦᱟᱨᱮ᱾ ᱟᱨ ᱢᱤᱴᱷᱟ ᱛᱷᱮᱠᱮ ᱠᱟᱹᱴᱤᱡ ᱥᱟᱺᱜᱤᱧ ᱨᱮᱜᱮ ᱫᱚᱦᱚ ᱥᱟᱱᱟᱧ ᱠᱟᱱᱟ ᱥᱮ᱾ ᱦᱳᱭ, ᱦᱳᱭ᱾ ᱴᱮᱥᱴᱤ᱾ ᱤᱧ ᱥᱟᱞᱟᱜ ᱛᱟᱦᱮᱸ ᱛᱟᱦᱮᱸ ᱛᱮ ᱥᱳᱱᱟ ᱦᱚᱸ ᱢᱤᱴᱷᱟ ᱞᱟᱵᱷᱟᱨ ᱵᱮᱱᱟᱣ ᱤᱫᱤᱭᱮᱱᱟ᱾ ᱰᱮᱞᱤ ᱱᱮᱛᱟᱨ ᱫᱤᱱ ᱢᱤᱫᱴᱟᱝ ᱠᱟᱛᱮ ᱡᱚᱢᱮᱜᱼᱟ᱾ ᱞᱚᱵᱷᱚᱨ ᱢᱮᱱᱟᱜᱼᱟ ᱥᱮ ᱵᱟᱝᱟ, ᱰᱟᱭᱟᱵᱮᱴᱤᱥ ᱫᱚ ᱱᱟᱜ ᱦᱩᱭᱩᱜ ᱛᱤᱧᱟ᱾ ᱴᱮᱥᱴᱤ ᱱᱟ? ᱪᱚ, ᱯᱷᱟᱴᱟᱯᱷᱟᱴ ᱡᱚᱢ ᱢᱮ᱾ ᱟᱨ ᱱᱤᱛᱚᱜ ᱫᱚ ᱪᱮᱫ ᱪᱤᱠᱟᱹᱭᱟᱢ? ᱠᱟᱹᱴᱤᱡ ᱨᱮᱥᱴ ᱠᱚ ᱦᱟᱛᱟᱣ ᱵᱟᱲᱟᱭ ᱢᱮ, ᱛᱟᱨᱯᱚᱨ ᱠᱟᱹᱴᱤᱡ ᱢᱟᱨᱠᱮᱴ ᱥᱮᱱ ᱥᱮᱱ ᱦᱩᱭᱩᱜᱼᱟ, ᱜᱨᱚᱥᱟᱨᱤ ᱠᱚ ᱵᱟᱹᱱᱩᱜᱼᱟ᱾ ᱢᱟᱨᱠᱮᱴ? ᱦᱳᱭ, ᱦᱳᱭ᱾ ᱴᱷᱤᱠ ᱜᱮᱭᱟ? ᱦᱳᱭ, ᱮᱠᱪᱩᱭᱮᱞᱤ᱾ ᱴᱷᱤᱠ ᱜᱮᱭᱟ᱾ ᱡᱷᱚᱛᱚ ᱪᱟᱵᱟ ᱟᱠᱟᱱᱟ, ᱠᱤᱨᱤᱧ ᱦᱩᱭᱩᱜᱼᱟ ᱟᱨᱠᱤ᱾ ᱟᱨ ᱵᱤᱴᱤ ᱢᱟ ᱡᱟᱹᱯᱤᱫ ᱟᱠᱟᱫ, ᱠᱟᱹᱴᱤᱡ ᱪᱩᱞᱩᱝ ᱡᱟᱹᱯᱤᱫ ᱞᱮᱜᱮ, ᱵᱮᱨᱮᱫ ᱞᱮᱠᱷᱟᱱ ᱥᱮᱱᱚᱜ ᱟᱞᱮ, ᱵᱟᱝᱠᱷᱟᱱ ᱩᱱᱤ ᱟᱵᱟᱨ ᱨᱟᱜᱟᱭ ᱱᱟᱦᱟᱜ᱾ ᱮᱠᱪᱩᱭᱮᱞᱤ ᱱᱩᱭᱟᱜ ᱥᱤᱵᱤᱞ ᱜᱮᱭᱟ ᱥᱮ, ᱤᱧ ᱵᱟᱠᱷᱟᱱ ᱤᱧ ᱵᱟᱝ ᱡᱚᱢ ᱫᱟᱲᱮᱭᱟᱜ ᱠᱟᱱᱟ᱾ ᱥᱤᱵᱤᱞ ᱜᱮᱭᱟ ᱟᱨ ᱥᱚᱯᱷᱴ ᱜᱮᱭᱟ, ᱚᱱᱟ ᱠᱷᱟᱹᱛᱤᱨ ᱵᱟᱨᱭᱟ ᱫᱚ ᱡᱚᱢ ᱩᱛᱟᱹᱨ ᱜᱤᱧ, ᱵᱟᱠᱷᱟᱱ ᱢᱤᱫᱴᱟᱝ ᱡᱚᱢ ᱛᱮᱜᱮ ᱢᱚᱪᱟ ᱡᱚᱢ ᱩᱛᱟᱹᱨ ᱜᱮ ᱛᱤᱧᱟ᱾ ᱟᱨ ᱤᱧ ᱦᱚᱸ ᱱᱚᱰᱮ, ᱢᱟᱱᱮ ᱩᱲᱤᱥᱥᱟ ᱨᱮ, ᱵᱟᱞᱮᱥᱚᱨ ᱨᱮ ᱟᱨᱠᱤ, ᱵᱮᱥ ᱢᱤᱥᱴᱤ ᱫᱚᱠᱟᱱ ᱚᱱᱠᱟ ᱵᱟᱝ ᱧᱟᱢᱮᱫ ᱛᱟᱦᱮᱱᱤᱧ᱾ ᱢᱮᱱᱟᱜ ᱫᱚ ᱢᱮᱱᱟᱜ ᱜᱮᱭᱟ, ᱠᱤᱱᱛᱩ ᱢᱚᱱᱮᱨ ᱢᱚᱛᱚ ᱵᱟᱝ ᱧᱟᱢᱮᱫ ᱛᱟᱦᱮᱱᱤᱧ᱾ ᱛᱚ ᱠᱳᱞᱠᱟᱛᱟ ᱪᱟᱞᱟᱣ ᱞᱮᱠᱷᱟᱱ ᱜᱮ, thank U. Kolkata ᱪᱟᱞᱟᱣ ᱞᱮᱠᱷᱟᱱ ᱜᱮ ᱡᱚᱢᱮᱫ ᱛᱟᱦᱮᱱᱤᱧ, ᱢᱮᱱᱠᱷᱟᱱ ᱱᱮᱛᱟᱨ ᱫᱤᱱ ᱢᱤᱫᱴᱟᱝ ᱫᱚᱠᱟᱱ ᱧᱟᱢ ᱟᱠᱟᱫᱤᱧ, ᱚᱱᱟ ᱫᱚ ᱟᱹᱰᱤ ᱪᱚᱨᱚᱠ ᱥᱚᱯᱷᱴ ᱛᱟᱦᱮᱱ ᱠᱟᱱᱟ ᱱᱟ, ᱪᱤᱱᱦᱟᱹ ᱦᱚᱸ ᱵᱮᱱᱟᱣ ᱩᱛᱟᱹᱨ ᱠᱟᱱᱟ ᱯᱩᱨᱟᱹ᱾ ᱪᱤᱱᱦᱟᱹ᱾ ᱛᱚ ᱚᱸᱰᱮ ᱠᱷᱚᱱ ᱜᱮ ᱟᱹᱜᱩ ᱠᱟᱫᱤᱧ᱾ ᱟᱨ ᱮᱢᱚᱱ ᱟᱹᱜᱩᱭᱮᱫᱼᱟ ᱞᱤᱧ ᱰᱮᱞᱤ, ᱡᱮ ᱡᱟᱦᱟᱸ ᱞᱮᱠᱟ ᱢᱟᱱᱮ ᱵᱟᱹᱠᱤ ᱦᱚᱸ ᱮᱢ ᱞᱟᱜᱟᱭ, ᱵᱟᱹᱠᱤ ᱠᱷᱟᱛᱟ ᱦᱚᱸ᱾ ᱪᱤᱱᱦᱟᱹ ᱪᱟᱵᱟ ᱠᱟᱜ᱾ ᱛᱚ ᱴᱷᱤᱠ ᱜᱮᱭᱟ, ᱪᱚᱞᱚ ᱯᱷᱟᱴᱟᱯᱷᱟᱴ ᱡᱚᱢ ᱞᱮᱜᱮ᱾ ᱛᱚ ᱥᱤᱸᱜᱟᱹᱲ ᱵᱮᱲᱟ ᱨᱮ ᱱᱤᱛᱚᱜ ᱦᱮᱡ ᱠᱟᱱᱟᱞᱮ ᱨᱤᱞᱟᱭᱮᱱᱥ ᱛᱮ, ᱟᱨ ᱱᱩᱭ ᱧᱮᱞ ᱛᱟᱵᱚᱱ ᱯᱮ ᱪᱮᱫ ᱪᱤᱠᱟᱹᱭᱮᱫᱼᱟ᱾ ᱦᱟᱛᱮᱜ ᱟᱢ? ᱥᱚᱯᱤᱝ ᱮᱫᱼᱟ? ᱯᱟᱯᱟ ᱫᱚ? ᱢᱟᱢᱟ, ᱯᱟᱯᱟ ᱫᱚ? ᱯᱟᱯᱟ ᱫᱚ ᱦᱟᱱᱮ ᱪᱟᱣᱞᱮ ᱦᱟᱛᱮᱜ ᱟᱭ᱾ ᱚᱠᱟᱴᱟᱜ ᱦᱟᱛᱮᱜ ᱟᱢ? ᱚᱠᱟᱴᱟᱜ? ᱫᱮ, ᱫᱮ᱾ ᱫᱮ, ᱱᱚᱰᱮ ᱫᱚᱦᱚᱭ ᱢᱮ, ᱱᱚᱰᱮ ᱫᱚᱦᱚᱭ ᱢᱮ᱾ ᱢᱟᱢᱟ, ᱧᱮᱞᱮᱜᱼᱟ ᱯᱮ ᱛᱚ, ᱟᱡ ᱜᱮ ᱥᱚᱯᱤᱝ ᱪᱷᱩᱴᱟᱹᱣ ᱠᱟᱱᱟ᱾ ᱦᱮᱸ, ᱟᱢ ᱟᱨ ᱟᱢ ᱵᱟᱵᱟ ᱜᱮ ᱦᱤᱡᱩᱜ ᱵᱤᱱ᱾ ᱠᱟᱸᱪ ᱨᱮᱱᱟᱜ ᱠᱟᱱᱟ᱾ ᱨᱟᱹᱯᱩᱫᱟᱭ ᱱᱟᱦᱟᱜ᱾ ᱮᱭ, ᱱᱤᱱᱟᱹᱜ ᱯᱩᱭᱥᱟᱹ ᱵᱟᱹᱪᱩᱜ ᱛᱟᱹᱞᱤᱧᱟ᱾ ᱱᱤᱛᱚᱜ ᱜᱮ ᱟᱢ ᱠᱷᱟᱹᱛᱤᱨ ᱛᱮ ᱟᱢ ᱵᱟᱵᱟ ᱱᱤᱛᱚᱜ ᱜᱮ ᱧᱩᱨ ᱠᱚ ᱨᱮᱜᱮ ᱥᱞᱤᱯ ᱠᱟᱛᱮ᱾ ᱪᱚᱞᱚ, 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 ᱪᱚᱞᱚ᱾ ᱪᱚᱞᱚ, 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 ᱪᱚᱞᱚ᱾ ᱱᱩᱭ ᱤᱫᱤ ᱠᱟᱛᱮ ᱟᱨ ᱵᱟᱞᱟᱝ ᱦᱤᱡᱩᱜᱼᱟ ᱟᱞᱟᱝ᱾ ᱟᱞᱟᱝ ᱞᱟᱹᱭᱮᱜᱼᱟ ᱞᱟᱝ ᱥᱮ ᱱᱩᱭ ᱵᱟᱭ ᱡᱟᱹᱲᱤᱜᱼᱟᱭ, ᱟᱹᱣᱲᱤ ᱤᱫᱤᱭᱟᱞᱟᱝ ᱥᱚᱯᱤᱝ᱾ ᱟᱞᱟᱝ ᱜᱮ ᱵᱟᱞᱟᱝ ᱪᱟᱞᱟᱜ ᱠᱟᱱᱟ ᱞᱟᱝ ᱥᱮ᱾ ᱩᱱᱤ ᱵᱩᱡᱷᱟᱹᱣ ᱪᱮᱫ ᱠᱟᱛᱮ ᱥᱚᱯᱤᱝ ᱨᱮ ᱚᱠᱟ ᱞᱮᱠᱟ ᱡᱤᱫ ᱜᱮᱭᱟ ᱠᱚ᱾ ᱱᱚᱝᱠᱟ ᱚᱱᱮ ᱡᱤᱫ ᱞᱮᱠᱟᱱᱟᱜ ᱨᱮ ᱟᱹᱜᱩᱭ ᱛᱟᱢᱟᱭ᱾ ᱪᱚᱞᱚ᱾ ᱢᱟᱢᱟ, ᱚᱱᱟ ᱠᱤ ᱟᱢᱟᱜ ᱞᱟᱜᱟᱜ ᱛᱟᱢᱟ? ᱦᱮᱸ? ᱚᱱᱟ ᱫᱮ᱾ ᱚᱱᱟ ᱪᱮᱫ ᱥᱟᱯᱷᱟᱭᱟᱢ? ᱱᱟᱭ, ᱱᱩᱭ ᱱᱟᱠᱤ ᱚᱞᱚᱜ ᱯᱟᱲᱦᱟᱜ ᱛᱤᱧᱟᱹ᱾ ᱯᱩᱨᱟᱹ ᱟᱸᱫᱳᱲ ᱪᱟᱵᱟ ᱟᱠᱟᱱ ᱱᱚᱰᱮ, ᱡᱟᱦᱟᱱᱟᱜ ᱜᱮ ᱧᱟᱢᱮᱜᱼᱟ ᱚᱱᱟᱜᱮ ᱥᱟᱵᱮᱜᱼᱟ᱾ ᱦᱟᱱᱮ, ᱱᱚᱣᱟ ᱠᱚᱫᱚ ᱪᱮᱫ ᱠᱟᱹᱢᱤ ᱨᱮ ᱞᱟᱜᱟᱜ ᱛᱟᱢᱟ ᱟᱢᱟᱜ ᱫᱚ? ᱦᱮᱸ? ᱮᱭ, ᱥᱚᱨᱯ ᱵᱟᱞᱟ ᱦᱟᱛᱮ ᱞᱟᱝ᱾ ᱥᱟᱨᱯ ᱢᱮᱱᱟᱜ ᱜᱮᱭᱟ ᱛᱚ? ᱟᱫᱷᱟ᱾ ᱤᱡᱤ ᱦᱟᱛᱮ ᱫᱚ ᱞᱟᱝ᱾ ᱧᱮᱞ ᱢᱮ ᱛᱤᱱᱟᱹᱜ ᱴᱟ ᱞᱟᱜᱟᱭ, ᱟᱢ ᱜᱮᱛᱚ ᱥᱟᱯᱷᱟᱭᱮᱜᱼᱟ᱾ ᱱᱟᱢ ᱵᱟᱰᱟᱭᱟᱢ ᱛᱤᱱᱟᱹᱜ ᱢᱮᱱᱟᱜᱼᱟ, ᱤᱧ ᱢᱟ ᱧᱮᱞ ᱦᱚᱸ ᱵᱟᱝ ᱧᱮᱞ ᱟᱠᱟᱱᱟ᱾ ᱢᱟᱢᱟ᱾ ᱦᱟᱱᱮ, ᱦᱟᱱᱮ, ᱦᱟᱱᱮ᱾ ᱵᱚᱛᱚᱨ ᱵᱟᱭ ᱧᱮᱞᱮᱫ ᱠᱚᱣᱟᱭ᱾ ᱛᱚ ᱢᱟᱨᱠᱮᱴ ᱠᱚ ᱦᱩᱭᱮᱱ ᱛᱟᱹᱞᱤᱧᱟ, ᱪᱟᱞᱟᱣ ᱞᱮᱱᱟᱞᱤᱧ᱾ ᱮᱠᱪᱩᱭᱮᱞᱤ ᱟᱹᱰᱤ ᱫᱤᱱ ᱠᱷᱚᱱ ᱢᱟᱨᱠᱮᱴᱤᱝ ᱦᱚᱸ ᱠᱚᱨᱟᱭᱟᱞᱤᱧ, ᱠᱚᱨᱟᱭᱟᱞᱤᱧ, ᱵᱟᱹᱞᱤᱧ ᱠᱚᱨᱟᱣᱮᱫ ᱛᱟᱦᱮᱱᱟᱞᱤᱧ᱾ ᱛᱚ ᱛᱮᱦᱮᱧ ᱪᱟᱞᱟᱣ ᱠᱟᱛᱮ ᱯᱩᱨᱟᱹ ᱵᱤᱴᱤ ᱛᱟᱹᱞᱤᱧ ᱢᱟᱨᱠᱮᱴ ᱟᱹᱜᱩ ᱠᱮᱫ ᱞᱤᱧ, ᱫᱚᱢᱮ ᱵᱚᱫᱢᱟᱥ ᱟᱠᱟᱱᱟ, ᱫᱚᱢᱮ᱾ ᱛᱮᱦᱮᱧ ᱜᱮ ᱛᱩᱞᱮ ᱠᱟᱱ ᱛᱟᱦᱮᱱᱟᱞᱤᱧ ᱡᱮ ᱛᱤᱱᱟᱹᱝ ᱵᱮᱥ ᱜᱮᱭᱟᱭ, ᱛᱤᱱᱟᱹᱝ ᱵᱮᱥ ᱜᱮᱭᱟᱭ᱾ ᱱᱟ, ᱩᱱᱤ ᱴᱷᱤᱠ ᱟᱡᱟᱜ ᱮᱨᱤᱭᱟ ᱛᱮ ᱥᱮᱴᱮᱨ ᱞᱮᱠᱷᱟᱱ ᱚᱠᱟᱨᱮ ᱪᱮᱫ ᱠᱚ ᱦᱟᱛᱟᱭᱟ, ᱚᱱᱟ ᱫᱚ ᱵᱚᱫᱢᱟᱥᱤ᱾ ᱟᱹᱞᱤᱧ ᱵᱷᱟᱹᱵᱤᱭᱮᱫ ᱛᱟᱦᱮᱱᱟᱞᱤᱧ ᱪᱮᱫ ᱦᱚᱸ ᱵᱟᱭ ᱰᱤᱢᱟᱱᱰ ᱜᱮᱭᱟ᱾ ᱱᱚᱜᱼᱚᱭ ᱡᱮ ᱜᱟᱛᱮ ᱠᱚᱲᱟ ᱜᱤᱫᱽᱨᱟᱹ ᱦᱮᱡ ᱞᱮᱱᱟᱭ, ᱩᱱᱤ ᱯᱩᱨᱟᱹ ᱞᱟᱹᱭᱮᱫ ᱛᱟᱦᱮᱱᱟᱠᱚ ᱡᱮ ᱩᱱᱤ ᱡᱮ ᱟᱡᱟᱜ ᱡᱤᱱᱤᱥ ᱥᱟᱵᱟᱭ ᱢᱟᱱᱮ ᱦᱟᱛᱟᱭᱟ ᱛᱚ᱾ ᱟᱹᱞᱤᱧ ᱫᱚ ᱵᱷᱟᱹᱵᱤᱭᱮᱫ ᱛᱟᱦᱮᱱᱟ ᱵᱟᱭ ᱦᱟᱛᱟᱭᱟ᱾ ᱮ ᱵᱟᱵᱟ, ᱱᱩᱭ ᱢᱟ ᱟᱨᱚ ᱰᱤ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱵᱞᱚᱜ᱾ ᱟᱥᱟᱭ ᱤᱧ ᱵᱷᱤᱰᱤᱭᱳ ᱠᱩᱥᱤᱭᱟᱜ ᱯᱮ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ᱾ ᱫᱮᱠᱷᱟᱣ ᱮᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱵᱟᱭ ᱵᱟᱭ, ᱢᱟᱢᱟ ᱴᱟᱴᱟ᱾ ᱥᱟᱹᱜᱩᱱ ᱧᱤᱫᱟᱹ᱾ ᱟᱦᱟ᱾ ᱥᱟᱹᱜᱩᱱ ᱧᱤᱫᱟᱹ᱾